ᱱᱮᱦᱚᱨ, ᱟᱢᱟᱜ ᱢᱚᱱᱮ ᱦᱚᱸ ᱤᱧ, ᱟᱢᱟᱜ ᱢᱚᱱᱮ᱾ ᱫᱤᱫᱤ, ᱟᱢᱟᱜ ᱮᱠᱴᱤᱝ ᱠᱟᱱᱟ, ᱦᱮᱸ? ᱟᱢ ᱢᱚᱡᱽ ᱮᱠᱴᱤᱝ ᱢᱮ ᱦᱟᱸᱜ᱾ ᱱᱚᱸᱰᱮ ᱠᱷᱚᱡ ᱜᱮ, ᱱᱚᱸᱰᱮ ᱠᱷᱚᱡ ᱜᱮ᱾ ᱮᱭ ᱠᱚᱱᱚᱠ, ᱚᱱᱟ ᱦᱟᱸᱜ ᱠᱚᱭᱚᱜ ᱨᱩᱣᱟᱹᱲ ᱦᱟᱸᱜ ᱢᱚᱡᱽ ᱛᱮ, ᱦᱮᱸ? ᱟᱢᱟᱜ ᱢᱚᱱᱮ ᱦᱚᱸ ᱱᱟᱥᱮᱭᱟᱜ ᱨᱤᱴᱟᱨᱱ ᱧᱚᱜ ᱢᱮ᱾ ᱨᱩᱣᱟᱹᱲ ᱚᱱᱟ ᱢᱚᱡᱽ ᱛᱮ ᱨᱩᱣᱟᱹᱲ ᱢᱮ ᱦᱟᱸᱜ᱾ ᱟᱢᱟᱜ ᱢᱚᱱᱮ ᱦᱚᱸ ᱤᱧ᱾ ᱦᱮᱸ᱾ ᱨᱤᱴᱟᱨᱱ ᱧᱚᱜ ᱢᱮ᱾ ᱱᱟᱥᱮᱭᱟᱜ ᱨᱤᱴᱟᱨᱱ ᱧᱚᱜ ᱢᱮ᱾ ᱥᱚᱢᱚᱭ ᱧᱟᱢ ᱦᱚᱪᱚᱭ ᱢᱮ᱾ ᱦᱳᱭ᱾ ᱢᱤᱥᱴᱮᱠ᱾ ᱟᱹᱰᱤ ᱜᱷᱟᱹᱲᱤᱡ ᱥᱚᱢᱚᱭ ᱦᱟᱸᱜ ᱞᱟᱜᱟᱣ ᱵᱚᱱᱟ ᱤᱱᱟᱹ ᱜᱮ ᱵᱟᱠᱷᱟᱡ᱾ ᱪᱟᱞᱟᱜ ᱠᱟᱱᱟ ᱱᱤᱛᱚᱜ ᱦᱚᱸ, ᱥᱴᱟᱨᱴ ᱜᱮᱭᱟ ᱤᱧᱟᱹᱜ᱾ ᱱᱤᱛᱚᱜ ᱚᱸᱰᱮ ᱢᱤᱫ ᱜᱷᱟᱹᱲᱤᱡ ᱳᱠᱮ ᱦᱟᱛᱟᱲ ᱢᱮ, ᱵᱷᱤᱰᱤᱭᱳ ᱢᱤᱫ ᱜᱷᱟᱹᱲᱤᱡ ᱳᱠᱮ ᱦᱟᱛᱟᱲ ᱢᱮ, ᱵᱷᱤᱰᱤᱭᱳ ᱥᱴᱚᱯ ᱳᱠᱮ ᱠᱮᱜ ᱟᱹᱧ᱾ ᱵᱷᱤᱰᱤᱭᱳ ᱥᱴᱚᱯ ᱫᱚ ᱦᱚᱸ ᱩᱱᱤ ᱠᱷᱚᱡ᱾ ᱚᱱᱟ ᱯᱞᱮ ᱠᱮᱫᱟᱢ ᱵᱟᱝ, ᱚᱱᱮ ᱴᱟᱭᱤᱢ ᱪᱟᱞᱟᱜ ᱠᱟᱱᱟ ᱵᱟᱝ? ᱱᱚᱸᱰᱮ ᱠᱷᱚᱡ ᱥᱴᱚᱯ ᱦᱟᱛᱟᱲ ᱢᱮ᱾ ᱱᱤᱛᱚᱜ ᱫᱚ ᱢᱟ᱾ ᱟᱞᱚᱢ ᱠᱚᱭᱚᱜᱟ᱾ ᱩᱥᱩᱨ ᱠᱚᱜᱼᱟ ᱚᱱᱛᱮ᱾ ᱚᱱᱠᱟ᱾ ᱟᱞᱚᱢ ᱱᱚᱰᱮ᱾ ᱨᱤᱯᱤᱴ ᱢᱮ, ᱨᱤᱯᱤᱴ ᱢᱮ, ᱦᱤᱲᱤᱧ ᱠᱟᱫᱟ᱾ ᱟᱹᱰᱤ ᱩᱥᱟᱹᱨᱟ ᱦᱮᱡ ᱮᱱᱟ᱾ ᱟᱹᱰᱤ ᱯᱷᱩᱞ ᱦᱚᱸ ᱵᱟᱝ, ᱱᱤᱱᱟᱹᱜ ᱢᱟ ᱦᱩᱭᱱᱟ ᱵᱟᱝ? ᱢᱟ ᱦᱮᱸ᱾ ᱟᱹᱰᱤ ᱥᱟᱺᱜᱤᱧ ᱢᱮᱱᱟᱜᱼᱟ᱾ ᱥᱴᱮᱱᱰ ᱠᱟᱢ, ᱤᱱᱠᱟ ᱜᱮ ᱛᱷᱤᱨ ᱠᱚᱢ᱾ ᱟᱨᱦᱚᱸ ᱛᱷᱚᱲᱟ ᱢᱤᱥᱴᱮᱠ ᱧᱚᱜ ᱜᱮᱭᱟ ᱦᱟᱯᱮ᱾ ᱢᱟ᱾ ᱢᱟ, ᱢᱟ᱾ ᱪᱟᱯᱚᱞ ᱮᱢ ᱛᱩᱫ ᱠᱮᱫᱟ ᱟᱨᱦᱚᱸ? ᱧᱮᱞ ᱧᱟᱢᱚᱜ ᱠᱟᱱᱟ ᱪᱟᱯᱚᱞ? ᱚᱠᱟ ᱠᱷᱚᱱ ᱪᱟᱹᱞᱩ ᱠᱮᱫᱟ? ᱮᱱᱟᱱᱟᱜ ᱤᱭᱟᱹ ᱠᱷᱚᱡ ᱜᱮ᱾ ᱛᱚᱵᱮ ᱥᱩᱨ ᱧᱚᱜᱚᱜᱼᱟ᱾ ᱟᱯᱮ ᱪᱟᱞᱟᱣ ᱪᱟᱞᱟᱣ ᱜᱮ᱾ ᱦᱮᱸ, ᱛᱤᱱᱟᱹᱜ? ᱥᱩᱨ ᱧᱚᱜ, ᱥᱩᱨ ᱧᱚᱜ᱾ ᱦᱳᱭ᱾ ᱛᱷᱚᱲᱟ ᱛᱤ ᱦᱟᱢ ᱟᱹᱪᱩᱨᱟ, ᱱᱚᱛᱮ ᱠᱮᱢᱮᱨᱟ ᱱᱚᱛᱮ ᱠᱷᱚᱱ ᱦᱟᱢ ᱟᱹᱪᱩᱨ ᱤᱫᱤᱭᱟ᱾ ᱦᱟᱱᱛᱮ ᱦᱟᱢ ᱤᱫᱤᱭᱟ, ᱦᱮᱸ᱾ ᱦᱩᱭᱱᱟ? ᱱᱚᱰᱮ ᱠᱷᱚᱱ, ᱦᱮᱸ, ᱱᱚᱰᱮ ᱠᱷᱚᱱ ᱟᱢᱟᱜ ᱢᱮᱱᱟᱜᱼᱟ᱾ ᱢᱩ ᱛᱮᱢ ᱥᱟᱵ ᱠᱟᱛᱮ ᱮᱢ ᱥᱮᱨᱮᱧᱟ᱾ ᱮᱴᱟᱜ ᱥᱮᱫ ᱟᱞᱚᱢ ᱠᱚᱭᱚᱜᱟ᱾ ᱟᱸᱡᱚᱢ ᱠᱮᱫᱟᱢ ᱥᱮᱨᱮᱧ? ᱠᱷᱟᱡ ᱫᱚ ᱟᱨ ᱢᱤᱫ ᱥᱮᱫ ᱠᱚᱭᱚᱜ ᱢᱮ᱾ ᱫᱤᱥᱟᱹᱭ ᱥᱮ ᱵᱟᱝ? ᱟᱸᱡᱚᱢ ᱢᱮ, ᱟᱸᱡᱚᱢ ᱢᱮ, ᱢᱚᱡᱽ ᱛᱮ, ᱯᱷᱩᱞ ᱯᱟᱣᱟᱨ᱾ ᱢᱩ ᱛᱮᱢ ᱥᱟᱵ ᱠᱟᱛᱮ ᱪᱮᱫᱟᱜ ᱮᱢ ᱤᱭᱟᱹ ᱜᱚᱫ ᱠᱮᱫᱟ? ᱪᱟᱵᱟᱭᱮᱱᱟ ᱥᱮᱨᱮᱧ᱾ ᱩᱱᱤ ᱧᱮᱞ ᱫᱟᱞᱤᱧ, ᱟᱸᱡᱚᱢ ᱫᱟᱞᱤᱧ᱾ ᱤᱧ ᱫᱤᱥᱟᱹᱭᱮᱫᱟ ᱪᱮᱫ ᱞᱮᱠᱟᱧ ᱮᱠᱴᱤᱝ ᱦᱚᱪᱚᱭᱮᱭᱟ᱾ ᱱᱟᱥᱮᱭᱟᱜ ᱵᱮᱠ ᱢᱮ᱾ ᱟᱢ ᱥᱟᱶ ᱠᱮᱱᱮ ᱠᱚᱛᱮ ᱟᱨᱦᱚᱸ ᱥᱳᱱᱟ ᱨᱮ᱾ ᱢᱟ, ᱯᱞᱮ ᱢᱮ ᱜᱚᱢᱠᱮ᱾ ᱥᱳᱱᱟ ᱥᱮᱨᱮᱧ ᱜᱮ᱾ ᱩᱱᱟᱹᱜ ᱥᱟᱺᱜᱤᱧ ᱫᱚ, ᱱᱩᱱᱟᱹᱜ ᱥᱮᱨᱮᱧ ᱨᱮ᱾ ᱦᱮᱸ, ᱥᱮᱨᱮᱧ ᱤᱫᱤ ᱢᱮ᱾ ᱱᱚᱰᱮ ᱫᱚᱦᱚ ᱠᱟᱢ᱾ ᱦᱩᱭᱱᱟ? ᱯᱞᱮ ᱠᱟᱫᱟᱢ? ᱦᱮᱸ᱾ ᱢᱟ, ᱦᱮᱸ᱾ ᱥᱮ ᱢᱤᱫᱴᱮᱡ ᱡᱚᱢ ᱞᱟᱜᱟᱭ ᱢᱮᱭᱟ᱾ ᱢᱟ, ᱱᱚᱛᱮ ᱜᱮ ᱠᱚᱭᱚᱜ ᱠᱟᱢ, ᱱᱚᱛᱮ ᱜᱮ ᱠᱚᱭᱚᱜ ᱠᱟᱢ, ᱱᱤᱛᱚᱜ ᱟᱪᱠᱟ ᱩᱵ ᱢᱮ ᱟᱨ ᱫᱟᱹᱲ ᱢᱮ, ᱢᱟ᱾ ᱱᱟᱥᱮᱭᱟᱜ ᱥᱩᱨ ᱧᱚᱜᱚᱜ ᱵᱮᱱ᱾ ᱧᱮᱞ ᱧᱟᱢᱟᱢ ᱩᱱᱤ ᱵᱟᱥ᱾ ᱦᱩᱭᱩᱜᱼᱟ, ᱮᱸᱰᱮ ᱜᱮ ᱛᱟᱦᱮᱱ ᱵᱮᱱ, ᱵᱟᱝ ᱛᱟᱦᱮᱱ᱾ ᱦᱩᱭᱱᱟ ᱵᱟᱝ? ᱦᱩᱭᱱᱟ? ᱦᱮᱸ᱾ ᱨᱮᱰᱤ? ᱢᱟ, ᱯᱞᱮ ᱴᱷᱤᱠ ᱢᱮ᱾ ᱯᱞᱮ ᱴᱷᱤᱠ ᱠᱟᱹᱧ ᱮᱱᱟᱱ ᱨᱮ᱾ ᱢᱟ, ᱮᱱᱟᱱ ᱞᱮᱠᱟ ᱜᱮ, ᱟᱪᱠᱟ᱾ ᱤᱱᱟᱹᱜ ᱡᱷᱟᱹᱞ ᱵᱟᱝ ᱫᱟᱹᱲ ᱫᱟᱲᱮᱭᱟᱜᱼᱟ, ᱚᱱᱮ ᱚᱸᱰᱮ ᱛᱤᱸᱜᱩ ᱞᱮᱱᱠᱷᱟᱡ ᱜᱮ ᱦᱩᱭᱩᱜᱼᱟ᱾ ᱮᱥᱮᱞ ᱵᱟᱲᱟᱭ ᱦᱟᱞᱟᱝ᱾ ᱨᱮᱰᱤ? ᱟᱹᱰᱤ ᱧᱩᱛ ᱧᱮᱞᱚᱜ ᱠᱟᱱ ᱜᱮᱭᱟ ᱥᱤᱱ ᱨᱮ᱾ ᱧᱩᱛ ᱜᱮ ᱧᱮᱞᱚᱜ ᱠᱟᱱᱟ᱾ ᱧᱮᱞ ᱢᱮ᱾ ᱱᱚᱣᱟ ᱥᱟᱵ ᱢᱮ᱾ ᱦᱟᱱᱛᱮ ᱠᱷᱚᱱ ᱵᱚᱨᱪᱚᱝ ᱛᱷᱚᱲᱟ ᱥᱟᱯᱷᱟ ᱧᱚᱜ ᱧᱮᱞᱚᱜᱼᱟ᱾ ᱵᱟᱝ? ᱦᱮᱸ, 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 ᱱᱚᱣᱟ ᱥᱟᱵ ᱠᱷᱚᱱ ᱱᱚᱝᱠᱟ, ᱦᱮᱸ? ᱦᱮᱸ᱾ ᱱᱤᱱᱟᱹᱜ ᱜᱟᱱ ᱠᱷᱚᱱ, ᱦᱮᱸ, ᱫᱤᱭᱮ, ᱦᱚᱸᱜᱼᱚᱭ᱾ ᱦᱮᱸ᱾ ᱱᱚᱸᱰᱮ ᱜᱮ ᱥᱟᱵ᱾ ᱫᱟᱹᱲ ᱛᱩᱞᱩᱡ ᱟᱨ ᱛᱷᱚᱲᱟ ᱟᱢ ᱜᱩᱲᱫᱟᱹᱜ ᱟᱢ᱾ ᱱᱚᱛᱮ ᱧᱚᱜ ᱠᱷᱚᱱ, ᱱᱚᱛᱮ ᱧᱚᱜ ᱠᱷᱚᱱ, ᱤᱧ ᱫᱚ ᱛᱷᱚᱲᱟ ᱜᱟᱱ ᱤᱧᱟᱹᱜ ᱫᱮᱭᱟ ᱥᱮᱫ ᱠᱷᱚᱱ ᱜᱮ ᱧᱮᱞ ᱦᱚᱪᱚᱧ ᱢᱮ, ᱤᱧ ᱫᱚ᱾ ᱦᱮᱸ᱾ ᱚᱪᱚᱜᱚᱜ ᱯᱮ, ᱟᱲᱮ ᱜᱤᱫᱽᱨᱟᱹ᱾ ᱱᱩᱠᱩ ᱦᱩᱭᱱᱟ? ᱦᱩᱭᱱᱟ ᱜᱤᱫᱽᱨᱟᱹ? ᱫᱟᱹᱲ ᱨᱮ ᱨᱮᱰᱤ? ᱦᱮᱸ, ᱛᱷᱚᱲᱟ ᱚᱱᱠᱟ ᱯᱟᱹᱪᱷᱞᱟᱹ ᱧᱚᱜ ᱛᱮᱢ ᱫᱟᱹᱲᱟ, ᱛᱷᱚᱲᱟ ᱡᱷᱩᱞᱠᱟᱹᱣ ᱤᱫᱤᱧ ᱢᱮ ᱵᱚᱞᱮ ᱚᱱᱠᱟ, ᱦᱮᱸ᱾ ᱚ, ᱰᱷᱮᱨ ᱥᱯᱤᱰ ᱟᱞᱚᱵᱮᱱ ᱫᱟᱹᱲᱟ᱾ ᱦᱟᱯᱮ, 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 ᱢᱤᱫ ᱫᱚᱢ ᱯᱨᱮᱠᱴᱤᱥ ᱞᱮᱱ ᱯᱮ᱾ ᱢᱟ, ᱢᱤᱫ ᱫᱚᱢ ᱰᱟᱭᱨᱮᱠᱴ ᱯᱨᱮᱠᱴᱤᱥ ᱟᱨ ᱤᱭᱟᱹ ᱦᱚᱸ ᱦᱩᱭ ᱩᱛᱟᱹᱨᱚᱜᱼᱟ᱾ ᱦᱩᱭᱱᱟ? ᱨᱮᱰᱤ? ᱳᱠᱮ, ᱳᱠᱮ, ᱵᱟᱝ? ᱢᱟ, ᱨᱮᱰᱤ? 3, 2, 1, ᱜᱳ᱾ ᱢᱟ, ᱦᱩᱭᱱᱟ᱾ ᱩᱱᱤ ᱪᱟᱞᱟᱣ ᱠᱟᱫᱟ ᱮᱱᱟᱝ ᱨᱮ᱾ ᱢᱟ, ᱦᱮᱸ, ᱨᱮᱰᱤ? ᱢᱟ, ᱠᱚᱱᱚᱠ, ᱟᱹᱞᱤᱧ ᱞᱤᱧ ᱫᱟᱹᱲ ᱠᱷᱟᱡ ᱟᱢ ᱦᱚᱸ ᱦᱤᱡᱩᱜ ᱢᱮ, ᱦᱮᱸ? ᱢᱟ, ᱨᱮᱰᱤ? ᱠᱚᱱᱚᱠ ᱵᱟᱭ ᱦᱮᱡ ᱜᱚᱫᱚᱜ ᱠᱟᱱᱟ᱾ ᱤᱱᱟᱹ ᱥᱯᱤᱰ ᱫᱚ ᱛᱟᱲᱟ, ᱟᱫᱚ ᱱᱚᱝᱠᱟ᱾ ᱦᱮᱸ, ᱦᱩᱭᱩᱜᱼᱟ᱾ ᱦᱮᱸ, ᱵᱟᱝ ᱦᱤᱞᱟᱹᱜᱼᱟ, ᱫᱮᱞᱟ, ᱫᱮᱞᱟ᱾ ᱵᱟᱝ ᱦᱤᱞᱟᱹᱜᱼᱟ ᱱᱤᱛᱚᱜ᱾ ᱱᱚᱝᱠᱟ ᱦᱳᱭ᱾ ᱠᱟᱵᱟᱰᱤ, ᱠᱟᱵᱟᱰᱤ, ᱦᱮᱸ, ᱚᱱᱠᱟ ᱜᱮ ᱢᱟᱱᱮ᱾ ᱟᱹᱞᱤᱧ ᱛᱟᱭᱚᱢ ᱛᱟᱭᱚᱢ ᱛᱮᱜᱮ ᱪᱟᱞᱟᱜ ᱢᱮ ᱟᱢ ᱦᱚᱸ᱾ ᱦᱮᱸ᱾ ᱢᱟ, ᱨᱮᱰᱤ? ᱢᱟ, ᱫᱮᱱ ᱢᱮ᱾ ᱦᱮᱸ᱾ ᱢᱟ, ᱠᱚᱱᱚᱠ ᱦᱤᱡᱩᱜ ᱢᱮ᱾ ᱠᱚᱨ, ᱠᱚᱨ, ᱠᱚᱨ᱾ ᱢᱟ, ᱦᱮᱸ᱾ ᱢᱟ, ᱨᱮᱰᱤ, ᱢᱟ᱾ ᱦᱮᱸ, ᱥᱴᱟᱨᱴ᱾ ᱦᱮᱸ᱾ ᱛᱷᱚᱲᱟ ᱩᱥᱟᱹᱨᱟ ᱧᱚᱜ ᱦᱤᱡᱩᱜ ᱢᱮ᱾ ᱟᱹᱰᱤ ᱤᱭᱟᱹ ᱫᱚ ᱞᱟᱹᱜᱤᱫ ᱫᱚ᱾ ᱢᱟᱱᱮ ᱟᱹᱰᱤ ᱟᱞᱚᱢ ᱥᱩᱨ ᱦᱚᱪᱚᱧᱟ, ᱦᱮᱸ? ᱦᱮᱸ᱾ ᱦᱳᱭ, ᱱᱤᱱᱟᱹᱜ ᱜᱟᱱ ᱜᱮ ᱛᱟᱦᱮᱸ ᱦᱚᱪᱚᱧ ᱢᱮ, ᱱᱤᱱᱟᱹᱜ ᱜᱟᱱ ᱜᱮ, ᱦᱮᱸ᱾ ᱢᱟ, ᱦᱩᱭᱱᱟ, ᱢᱟ ᱟᱹᱪᱩᱨᱚᱜ ᱢᱮ᱾ ᱦᱩᱭᱱᱟ ᱵᱟᱝ? ᱟᱹᱪᱩᱨᱚᱜ ᱢᱮ᱾ ᱩᱵ ᱫᱚ ᱩᱵ᱾ ᱨᱮᱰᱤ᱾ ᱦᱩᱭᱱᱟ ᱵᱟᱝ? ᱦᱮᱸ, ᱢᱚᱡᱽ ᱛᱮ ᱟᱹᱪᱩᱨᱚᱜ ᱢᱮ, ᱱᱚᱝᱠᱟ ᱟᱹᱪᱩᱨᱚᱜ ᱢᱮ, ᱱᱚᱝᱠᱟ᱾ ᱢᱚᱡᱽ ᱛᱮ ᱯᱩᱨᱟᱹ ᱟᱹᱪᱩᱨᱚᱜ ᱢᱮ, ᱤᱧ ᱟᱹᱣᱨᱤ ᱥᱮᱱ ᱦᱚᱪᱚ, ᱦᱩᱭᱱᱟ? ᱟᱹᱪᱩᱨᱚᱜ ᱢᱮ, ᱟᱹᱪᱩᱨᱚᱜ ᱢᱮ, ᱦᱮᱸ? ᱦᱮᱸ? ᱩᱞᱴᱟᱹ ᱩᱞᱴᱟᱹ ᱟᱞᱚᱢ ᱟᱹᱪᱩᱨᱚᱜᱼᱟ, ᱢᱤᱫ ᱥᱮᱫ ᱠᱷᱚᱡ ᱜᱮ᱾ ᱢᱮᱫ ᱜᱩᱨᱜᱩᱨᱟᱹᱜ ᱠᱟᱱ ᱛᱟᱭᱟ᱾ ᱟᱹᱥᱤᱨ ᱩᱥᱟᱹᱨᱟ ᱧᱚᱜ ᱦᱤᱡᱩᱜ ᱢᱮ᱾ ᱟᱢᱟᱜ ᱢᱚᱱᱮ ᱦᱚᱸ ᱤᱧ ᱨᱮ, ᱤᱧᱟᱜ ᱢᱚᱱᱮ ᱦᱚᱸ ᱟᱢ ᱨᱮ, ᱠᱩᱞᱤ ᱵᱟᱰᱟᱭ ᱥᱟᱱᱟ, ᱛᱤᱱᱟᱹᱝ ᱮᱢ ᱫᱩᱞᱟᱹᱲᱤᱧ ᱜᱟᱛᱮ᱾ ᱜᱮ, ᱡᱚᱦᱟᱨ ᱜᱮ᱾ ᱦᱚᱸᱜᱼᱚᱭ ᱯᱮ ᱧᱮᱞ ᱠᱮᱫ, ᱛᱮᱦᱮᱧ ᱞᱮ ᱥᱩᱴᱤᱝ ᱠᱮᱫᱟ ᱮᱞᱵᱟᱢ, ᱱᱟᱣᱟ ᱮᱞᱵᱟᱢ, ᱪᱮᱫ ᱠᱚ ᱢᱮᱱᱟ, ᱥᱟᱱᱛᱟᱞᱤ ᱮᱞᱵᱟᱢ ᱞᱮ ᱥᱩᱴᱤᱝ ᱠᱮᱫᱟ᱾ ᱟᱫᱚ ᱧᱮᱞ ᱠᱮᱫᱟ ᱯᱮ ᱪᱮᱫ ᱞᱮᱠᱟ ᱞᱮ ᱥᱩᱴᱤᱝ ᱠᱮᱫᱟ, ᱚᱱᱟ ᱨᱮᱭᱟᱜ ᱵᱷᱤᱰᱤᱭᱳ ᱞᱮ ᱟᱯᱞᱳᱰ ᱠᱟᱜᱼᱟ᱾ ᱛᱚ ᱟᱯᱮ ᱯᱮ ᱧᱮᱞ ᱫᱟᱲᱮᱭᱟᱜᱼᱟ ᱚᱱᱟ ᱤᱭᱩᱴᱩᱵᱽ ᱨᱮ, ᱤᱭᱟᱹ ᱨᱮ ᱵᱚᱞᱚ ᱠᱟᱛᱮ᱾ ᱟᱞᱮ ᱞᱮ ᱵᱮᱱᱟᱣ ᱠᱟᱫᱟ, ᱚᱱᱟ ᱫᱚ ᱢᱮᱠᱤᱝ ᱵᱷᱤᱰᱤᱭᱳ ᱠᱟᱱᱟ᱾ ᱟᱨ ᱵᱷᱤᱰᱤᱭᱳ ᱛᱮᱫ ᱢᱮᱱᱟᱜᱼᱟ, ᱯᱷᱩᱞ ᱵᱷᱤᱰᱤᱭᱳ ᱟᱯᱞᱳᱰ ᱠᱟᱜᱼᱟ ᱞᱮ᱾ ᱞᱟᱦᱟᱨᱮ ᱴᱨᱮᱞᱟᱨ ᱞᱮ ᱟᱲᱟᱜ ᱞᱮᱫᱟ, ᱛᱚ ᱵᱷᱤᱰᱤᱭᱳ ᱦᱚᱸᱞᱮ ᱟᱯᱞᱳᱰ ᱠᱟᱜᱼᱟ᱾ ᱛᱚ ᱟᱯᱮ ᱯᱮ ᱧᱮᱞ ᱫᱟᱲᱮᱭᱟᱜᱼᱟ ᱪᱮᱫ ᱞᱮᱠᱟ ᱞᱮ ᱥᱩᱴᱤᱝ ᱠᱟᱫᱟ᱾ ᱟᱨ ᱟᱹᱰᱤ ᱞᱮ ᱢᱮᱦᱱᱚᱛ ᱠᱮᱫᱟ, ᱥᱩᱴᱤᱝ ᱠᱮᱫᱟᱞᱮ ᱥᱤᱛᱩᱝ ᱨᱮ, ᱟᱭᱢᱟ ᱫᱤᱱ ᱠᱷᱚᱱ ᱞᱮ ᱥᱩᱴᱤᱝ ᱠᱮᱫᱟ᱾ ᱢᱟᱱᱮ ᱴᱟᱭᱤᱢ ᱵᱟᱝ ᱛᱮ ᱠᱷᱟᱹᱞᱤ ᱥᱟᱱᱰᱮ ᱥᱟᱱᱰᱮ ᱞᱮ ᱥᱩᱴᱤᱝᱮᱫ ᱠᱟᱱ ᱛᱟᱦᱮᱱᱟ᱾ ᱥᱟᱱᱰᱮ ᱥᱟᱱᱰᱮ ᱞᱮ ᱥᱩᱴᱤᱝᱮᱫ ᱠᱟᱱ ᱛᱟᱦᱮᱱᱟ᱾ ᱟᱫᱚ ᱦᱟᱯ ᱦᱟᱯ ᱛᱷᱚᱲᱟ ᱛᱷᱚᱲᱟ ᱛᱮᱞᱮ ᱥᱩᱴᱤᱝ ᱠᱮᱫᱟ, ᱱᱚᱜᱼᱚᱭ ᱠᱚᱢᱯᱞᱤᱴ ᱠᱟᱫᱟᱞᱮ᱾ ᱤᱭᱩᱴᱩᱵᱽ ᱨᱮᱞᱮ ᱟᱯᱞᱳᱰ ᱠᱟᱜᱼᱟ, ᱧᱮᱞ ᱫᱟᱲᱮᱭᱟᱜᱼᱟ ᱯᱮ᱾ ᱟᱫᱚ ᱢᱮᱠᱤᱝ ᱵᱷᱤᱰᱤᱭᱳ ᱫᱚ ᱛᱷᱚᱲᱟ ᱞᱮᱴ ᱮᱱᱟ᱾ ᱟᱫᱚ ᱯᱮ ᱧᱮᱞ ᱠᱮᱫᱟ ᱪᱮᱫ ᱞᱮᱠᱟ ᱞᱮ ᱥᱩᱴᱤᱝ ᱠᱮᱫᱟ᱾ ᱟᱨ ᱯᱩᱨᱟᱹ ᱞᱮ ᱢᱮᱦᱱᱚᱛ ᱠᱮᱫᱟ᱾ ᱱᱚᱰᱮ ᱡᱚᱛᱚ ᱦᱚᱲ ᱵᱟᱹᱱᱩᱜ ᱞᱮᱭᱟ, ᱛᱟᱦᱮᱸ ᱠᱟᱱᱟᱞᱮ ᱟᱭᱢᱟ ᱦᱚᱲ, ᱯᱮ ᱦᱚᱲ ᱠᱚ ᱠᱮᱢᱮᱨᱟ ᱢᱮᱱ ᱠᱚ ᱛᱟᱦᱮᱸ ᱠᱟᱱᱟ, ᱯᱮ ᱦᱚᱲ ᱨᱮ ᱱᱚᱜᱼᱚᱭ ᱢᱤᱫᱴᱮᱡ ᱢᱮᱱᱟᱭᱟ ᱛᱤᱦᱤᱧ, ᱟᱨ ᱵᱟᱨᱭᱟ ᱠᱤᱱ ᱛᱟᱦᱮᱸ ᱠᱟᱱᱟ, ᱩᱱᱠᱤᱱ ᱫᱚ ᱱᱤᱛᱚᱜ ᱵᱟᱹᱱᱩᱜ ᱠᱤᱱᱟ᱾ ᱟᱫᱚ ᱞᱟᱥᱴ ᱥᱳ ᱛᱟᱦᱮᱸ ᱠᱟᱱᱟ ᱚᱱᱟ ᱫᱚ᱾ ᱟᱫᱚ ᱚᱱᱟᱛᱮ ᱛᱷᱚᱲᱟᱧ ᱠᱩᱞᱤ ᱠᱚ ᱛᱟᱵᱚᱱᱟ ᱧᱩᱛᱩᱢ᱾ 31 ᱢᱟᱯᱮ ᱵᱟᱰᱟᱭ ᱜᱮᱭᱟ ᱯᱟᱥᱮᱡ, 31 ᱟᱜ ᱧᱩᱛᱩᱢ ᱢᱟ ᱴᱨᱮᱞᱟᱨ ᱞᱮ ᱟᱲᱟᱜ ᱠᱟᱜ ᱜᱮᱭᱟ᱾ ᱟᱨᱦᱚᱸᱭ ᱞᱟᱹᱭ ᱫᱚᱦᱲᱟᱭᱟ, ᱤᱧᱟᱹᱜ ᱧᱩᱛᱩᱢᱤᱧ ᱞᱟᱹᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱜᱳᱵᱤᱱ ᱢᱩᱨᱢᱩ᱾ ᱤᱧ ᱜᱮ ᱢᱟᱱᱮ ᱰᱟᱭᱨᱮᱠᱴᱟᱨ ᱫᱚ ᱤᱧ ᱜᱤᱧ ᱨᱳᱞ ᱠᱟᱫᱟ ᱟᱨ ᱮᱰᱤᱴᱤᱝ ᱦᱚᱸ ᱤᱧ ᱜᱮ᱾ ᱟᱨ ᱦᱟᱯᱮ ᱱᱤᱛᱚᱜ 31 ᱵᱚᱱ ᱠᱩᱞᱤᱭᱮᱭᱟ ᱧᱩᱛᱩᱢ ᱪᱮᱫ ᱛᱟᱭ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱞᱤᱞᱢᱩᱱᱤ ᱦᱟᱸᱥᱫᱟ᱾ ᱟᱨ ᱞᱟᱹᱭ ᱩᱛᱟᱹᱨ ᱢᱮ, ᱪᱮᱫ ᱞᱮᱠᱟᱢ ᱟᱹᱭᱠᱟᱹᱣ ᱠᱮᱫᱟ ᱥᱩᱴᱤᱝ ᱨᱮ? ᱤᱧ ᱫᱚ ᱥᱩᱴᱤᱝ ᱨᱮᱫᱚ ᱵᱚᱨᱛᱚᱢᱟᱱ ᱴᱷᱤᱠ ᱜᱤᱧ ᱟᱹᱭᱠᱟᱹᱣ ᱠᱮᱫᱟ, ᱧᱮᱞ ᱦᱤᱥᱟᱹᱵ ᱛᱮᱫᱚ ᱢᱚᱡᱽ ᱜᱮ᱾ ᱟᱨ ᱠᱮᱢᱮᱨᱟᱢᱮᱱ, ᱞᱟᱥᱴ ᱠᱮᱢᱮᱨᱟᱢᱮᱱ ᱛᱟᱦᱮᱸ ᱠᱟᱱᱟ, ᱧᱩᱛᱩᱢ ᱞᱟᱹᱭ ᱛᱟᱢ᱾ ᱡᱚᱦᱟᱨ ᱜᱮ᱾ ᱤᱧᱟᱹᱜ ᱧᱩᱛᱩᱢ ᱫᱚ ᱠᱟᱱᱟ ᱠᱚᱱᱚᱠ ᱥᱚᱨᱮᱱ᱾ ᱞᱟᱦᱟ ᱞᱟᱹᱭ ᱢᱮ᱾ ᱠᱚᱱᱚᱠ ᱥᱚᱨᱮᱱ ᱧᱩᱛᱩᱢ᱾ ᱪᱮᱫ ᱞᱮᱠᱟᱢ ᱟᱹᱭᱠᱟᱹᱣ ᱠᱮᱫᱟ ᱥᱩᱴᱤᱝ ᱠᱟᱛᱮ, ᱠᱮᱢᱮᱨᱟ ᱠᱚ ᱤᱭᱟᱹ ᱠᱟᱛᱮ, ᱤᱭᱩᱡᱽ ᱠᱟᱛᱮ? ᱢᱚᱡᱽ ᱜᱤᱧ ᱟᱹᱭᱠᱟᱹᱣ ᱠᱮᱫᱟ᱾ ᱟᱨ ᱟᱢᱟᱜ ᱧᱩᱛᱩᱢ? ᱤᱧᱟᱹᱜ ᱧᱩᱛᱩᱢ ᱠᱟᱱᱟ ᱥᱳᱱᱟ᱾ ᱢᱚᱡᱽ ᱜᱮ ᱯᱷᱤᱞᱢ ᱥᱩᱴᱤᱝ ᱠᱚᱨᱮ ᱛᱷᱚᱲᱟ ᱢᱚᱡᱽ ᱜᱤᱧ ᱜᱚᱲᱚ ᱵᱟᱲᱟᱭᱮᱱᱟ, ᱢᱚᱡᱽ ᱜᱮ ᱟᱹᱭᱠᱟᱹᱜ ᱠᱟᱱᱟ᱾ ᱟᱨ ᱱᱩᱭ ᱫᱚ ᱦᱚᱲ ᱵᱟᱝ ᱠᱟᱱᱟᱭ, ᱚᱱᱟᱛᱮ ᱦᱚᱲ ᱵᱷᱟᱥᱟ ᱵᱟᱭ ᱵᱟᱲᱟᱭᱟ᱾ ᱟᱫᱚ ᱱᱮᱯᱟᱞ ᱛᱮ ᱨᱚᱲᱟ, ᱟᱫᱚ ᱱᱮᱯᱟᱞ ᱛᱮᱞᱮ ᱠᱩᱞᱤᱭᱮᱭᱟ᱾ नाम बताइदिनुस् तिम्रो। किशोर आर्य। के भन्नु अब? राम्ररी भन। के भन्नु? नाम भन्नु नि राम्रो। किशोर आर्य मेरो नाम। ᱟᱪᱪᱷᱟ, ᱩᱱᱤ ᱦᱚᱲ ᱨᱚᱲ ᱵᱟᱭ ᱵᱟᱲᱟᱭ ᱛᱮ ᱱᱮᱯᱟᱞ ᱛᱮᱞᱮ ᱠᱩᱞᱤ ᱠᱮᱫᱮᱭᱟ᱾ ᱚᱱᱟᱛᱮ ᱱᱩᱭ ᱟᱨ ᱢᱤᱫᱴᱮᱱ ᱢᱮᱱᱟᱭᱟ ᱢᱤᱭᱩᱡᱤᱠ ᱚᱯᱟᱨᱮᱴᱤᱵᱷ, ᱤᱧᱟᱹᱜ ᱧᱩᱛᱩᱢ ᱫᱚ ᱦᱩᱭᱩᱜ ᱠᱟᱱᱟ ᱜᱩᱱᱤᱯᱟᱥ ᱢᱩᱨᱢᱩ᱾ ᱟᱞᱤᱠᱤᱛᱟ ᱟᱡᱟ ᱱᱟ ᱫᱤᱜᱫᱤᱱᱟᱥ ᱯᱷᱨᱤ᱾ ᱟᱞᱤᱠᱤᱛᱟ ᱟᱡᱟ᱾ ᱢᱤᱣᱡᱤᱠ ᱚᱯᱟᱨᱮᱴ ᱦᱚᱸ ᱵᱟᱨ ᱯᱮ ᱜᱚᱴᱮᱡ ᱠᱚ ᱛᱟᱦᱮᱸ ᱠᱟᱱᱟ, ᱟᱫᱚ ᱛᱮᱦᱮᱧ ᱞᱟᱥᱴ ᱨᱮᱫᱚ ᱱᱩᱭ ᱛᱟᱦᱮᱸ ᱠᱟᱱᱟ᱾ ᱟᱭᱢᱟ ᱢᱟᱱᱮ ᱢᱤᱣᱡᱤᱠ ᱚᱯᱟᱨᱮᱴ ᱦᱚᱸ ᱡᱟᱦᱟᱸᱭ ᱠᱚ ᱚᱯᱟᱨᱮᱴᱮᱫ ᱠᱟᱱ ᱛᱟᱞᱮᱭᱟ᱾ ᱟᱨ ᱥᱩᱴᱤᱝ ᱫᱚ ᱢᱟᱱᱮ ᱵᱟᱹᱱᱩᱜ ᱛᱟᱞᱮᱭᱟ ᱠᱮᱢᱮᱨᱟ ᱫᱚ, ᱢᱳᱵᱟᱭᱤᱞ ᱛᱮᱜᱮ ᱞᱮ ᱥᱩᱴ ᱮᱫᱟ᱾ ᱟᱨ ᱱᱚᱜᱼᱚᱭ ᱰᱷᱮᱣᱟᱥ ᱛᱟᱞᱮ ᱵᱟᱡᱟᱣ ᱮᱫᱟ᱾ ᱟᱨ ᱤᱧ ᱵᱷᱤᱰᱤᱭᱳ ᱨᱮᱯᱮ ᱧᱮᱞ ᱠᱟᱜ ᱜᱮᱭᱟ ᱯᱟᱥᱮ, ᱚᱸᱰᱮ ᱥᱴᱮᱱᱰ ᱠᱚᱞᱮ ᱩᱫᱩᱜ ᱠᱟᱫᱟ᱾ ᱛᱚ ᱤᱱᱟᱹ ᱠᱚ ᱞᱟᱹᱭ ᱠᱟᱛᱮ ᱜᱮ ᱛᱮᱦᱮᱧᱟᱜ ᱥᱳ ᱫᱚᱞᱮ ᱪᱟᱵᱟᱭᱮᱫᱟ᱾ ᱟᱨᱦᱚᱸ ᱚᱸᱰᱮ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱞᱮ ᱠᱷᱟᱡ ᱫᱚ ᱪᱮᱱᱮᱞ ᱥᱟᱵᱥᱠᱨᱟᱭᱤᱵ ᱛᱟᱞᱮ ᱯᱮ, ᱞᱟᱭᱤᱠ ᱛᱟᱞᱮ ᱯᱮ ᱟᱨ ᱥᱮᱭᱟᱨ ᱛᱟᱞᱮ ᱯᱮ᱾ ᱟᱨ ᱵᱩᱜᱤ ᱵᱟᱹᱲᱤᱡ ᱠᱚᱢᱮᱱᱴ ᱛᱟᱞᱮ ᱯᱮ, ᱡᱮᱢᱚᱱ ᱵᱮᱥ ᱦᱩᱭ ᱠᱟᱱ ᱠᱷᱟᱡ ᱫᱚ ᱱᱮᱠᱥᱴ ᱴᱟᱭᱤᱢ ᱨᱮ ᱟᱨᱦᱚᱸ ᱚᱱᱟ ᱠᱷᱚᱡ ᱵᱮᱥ ᱞᱮ ᱵᱮᱱᱟᱣ ᱢᱟ, ᱟᱨ ᱵᱟᱹᱲᱤᱡ ᱦᱩᱭ ᱠᱟᱱ ᱨᱮᱦᱚᱸ ᱛᱷᱚᱲᱟ ᱞᱟᱹᱭ ᱧᱚᱜ ᱟᱞᱮ ᱯᱮ, ᱡᱮᱢᱚᱱ ᱱᱮᱠᱥᱴ ᱵᱟᱨ ᱨᱮ ᱢᱚᱡᱽ ᱛᱮᱞᱮ ᱠᱚᱨᱟᱣ ᱢᱟ᱾ ᱟᱨ ᱤᱱᱟᱹᱜᱮ ᱟᱯᱮ ᱴᱷᱮᱡ ᱱᱮᱦᱚᱨ ᱛᱟᱦᱮᱱ ᱠᱟᱱᱟ᱾ ᱟᱨ ᱚᱸᱰᱮ ᱥᱟᱵᱥᱠᱨᱟᱭᱤᱵ ᱵᱟᱴᱚᱱ ᱨᱮ ᱵᱮᱞ ᱟᱭᱠᱚᱱ ᱜᱷᱟᱱᱴᱤ ᱛᱟᱦᱮᱱᱟ, ᱚᱱᱟ ᱦᱚᱸ ᱫᱟᱵᱟᱣ ᱯᱮ, ᱡᱮᱢᱚᱱ ᱱᱮᱠᱥᱴ ᱵᱷᱤᱰᱤᱭᱳ ᱞᱮ ᱵᱮᱱᱟᱣ ᱟᱯᱞᱳᱰ ᱞᱮ, ᱚᱱᱟ ᱦᱚᱸ ᱡᱮᱢᱚᱱ ᱱᱳᱴᱤᱯᱷᱤᱠᱮᱥᱚᱱ ᱟᱯᱮ ᱯᱮ ᱧᱟᱢ ᱢᱟ᱾ ᱤᱱᱟᱹᱜᱮ ᱞᱟᱹᱭ ᱠᱟᱛᱮ ᱡᱚᱦᱟᱨ, ᱡᱚᱦᱟᱨ᱾ ᱡᱚᱦᱟᱨ᱾ ᱵᱟᱭ ᱵᱟᱭ᱾ ᱵᱟᱭ ᱵᱟᱭ᱾ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱨᱟᱹᱲᱦᱟᱹᱭ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ